ᱜᱟᱛᱮ ᱠᱚ ᱧᱮᱞ ᱯᱮ, ᱛᱤᱱᱟᱹᱜ ᱢᱚᱡᱽ, ᱛᱤᱱᱟᱹᱜ ᱩᱥᱟᱹᱨᱟ ᱮᱠᱫᱚᱢ ᱱᱚᱣᱟ ᱟᱛᱳ ᱠᱚᱲᱟ ᱠᱚᱠᱚ ᱞᱟᱜᱟᱣ ᱟᱠᱟᱱ ᱛᱟᱞᱮᱭᱟ᱾ ᱢᱟᱰᱣᱟ ᱠᱚ ᱧᱮᱞ ᱯᱮ, ᱛᱤᱱᱟᱹᱜ ᱢᱚᱡᱽ ᱞᱮ ᱥᱟᱹᱛ ᱵᱟᱲᱟ ᱜᱚᱫ ᱠᱮᱫᱟ᱾ ᱱᱤᱢ ᱥᱟᱠᱟᱢ ᱠᱚ ᱱᱚᱛᱮ ᱠᱚ ᱞᱟᱜᱟᱣ ᱟᱠᱟᱱᱟ᱾ ᱧᱮᱞᱮ ᱯᱮ, ᱱᱚᱛᱮ ᱢᱟᱹᱡᱷᱤ ᱦᱟᱲᱟᱢ ᱥᱮ ᱚᱠᱚᱭᱴᱟᱜ ᱠᱟᱱᱟ, ᱱᱩᱭ ᱧᱮᱞᱮ ᱯᱮ, ᱛᱤᱱᱟᱹᱜ ᱢᱚᱡᱽ ᱮ ᱞᱟᱜᱟᱣ ᱟᱠᱟᱱ ᱛᱟᱵᱚᱱᱟ᱾ ᱱᱟᱛᱮ ᱢᱟᱰᱣᱟ ᱠᱷᱩᱱᱴᱤ ᱵᱚᱱ ᱧᱮᱞ ᱮᱫᱟ, ᱪᱚᱴ ᱥᱮᱫ ᱦᱚᱸ ᱞᱟᱜᱟᱣ ᱟᱠᱟᱱ ᱛᱟᱵᱚᱱᱟ᱾ ᱪᱚᱴ ᱮ ᱫᱮᱡ ᱠᱟᱱᱟ, ᱢᱤᱫᱴᱮᱡ ᱩᱢᱩᱞᱮᱫ ᱠᱟᱱᱟ, ᱟᱨ ᱱᱤᱢ ᱠᱚ, ᱩᱞ ᱠᱚ ᱢᱮᱱᱟᱜᱼᱟ, ᱟᱭᱢᱟ ᱞᱮᱠᱟᱱᱟᱜ ᱛᱮ ᱢᱟᱰᱣᱟ ᱞᱟᱜᱟᱣ ᱟᱠᱟᱱ ᱛᱟᱵᱚᱱᱟ᱾ ᱥᱟᱹᱛᱟᱹᱜ ᱠᱟᱱᱟ ᱱᱟᱦᱟᱜ ᱟᱹᱰᱤ ᱩᱥᱟᱹᱨᱟ ᱜᱮ᱾ ᱛᱤᱱᱟᱹᱜ ᱢᱚᱡᱽ ᱞᱮ ᱥᱟᱡᱟᱣ ᱮᱫᱟ ᱱᱟᱦᱟᱜ᱾ ᱢᱩᱪᱟᱹᱫ ᱨᱮ ᱱᱟᱦᱟᱜ ᱞᱮ ᱞᱟᱹᱭ ᱧᱮᱞ ᱦᱚᱪᱚ ᱯᱮᱭᱟ᱾ ᱦᱮᱸ, ᱢᱩᱪᱟᱹᱫ ᱨᱮ ᱪᱮᱫ ᱞᱮᱠᱟ ᱞᱮ ᱡᱩᱛᱟ ᱱᱟᱦᱟᱜ, ᱚᱱᱟ ᱫᱚᱠᱚ ᱢᱮᱱᱫᱟ ᱦᱟᱸᱜ ᱞᱮ ᱧᱮᱞ ᱦᱚᱪᱚ ᱯᱮᱭᱟ ᱱᱟᱦᱟᱜ᱾ ᱪᱮᱫ ᱞᱮᱠᱟ ᱢᱟᱰᱣᱟ ᱦᱚᱲ ᱟᱹᱰᱤ ᱢᱚᱡᱽ ᱯᱮ ᱟᱹᱭᱠᱟᱹᱣ ᱮᱫᱟ ᱥᱮ ᱵᱟᱝ? ᱢᱟᱰᱣᱟ ᱞᱟᱹᱜᱤᱫ ᱪᱮᱫ ᱞᱮᱠᱟ ᱢᱟᱹᱡᱷᱤ ᱦᱟᱲᱟᱢ? ᱢᱚᱡᱽ ᱜᱮ? ᱟᱹᱰᱤ ᱨᱟᱹᱥᱠᱟᱹ ᱟᱹᱭᱠᱟᱹᱜ ᱠᱟᱱᱟ᱾ ᱦᱮᱸ, ᱟᱹᱰᱤ ᱢᱚᱡᱽ ᱠᱚ ᱟᱹᱭᱠᱟᱹᱣ ᱮᱫᱟ ᱢᱟᱰᱣᱟ ᱨᱮ᱾ ᱛᱚ ᱥᱟᱹᱛᱟᱹᱜ ᱠᱟᱱᱟ ᱟᱨ ᱵᱚᱱ ᱧᱮᱞᱟ ᱞᱟᱦᱟ ᱥᱮᱫ᱾ ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸ ᱱᱟᱯᱟᱭ ᱜᱮᱭᱟᱞᱮ᱾ ᱜᱟᱛᱮ ᱠᱚ, ᱛᱮᱦᱮᱧ ᱫᱚ ᱥᱟᱯᱲᱟᱣ ᱨᱮᱰᱤ ᱠᱟᱱ ᱛᱟᱵᱚᱱᱟᱞᱮ, ᱢᱤᱫ ᱥᱮᱫ ᱞᱮ ᱪᱟᱞᱟᱜ ᱠᱟᱱᱟ, ᱟᱹᱰᱤ ᱵᱤᱥᱮᱥ ᱞᱟᱹᱜᱤᱫ ᱞᱮ ᱪᱟᱞᱟᱜ ᱠᱟᱱ ᱛᱟᱵᱚᱱᱟ᱾ ᱵᱤᱥᱮᱥ ᱫᱚ ᱪᱮᱫ, ᱢᱟᱱᱮ ᱢᱟᱰᱣᱟ ᱦᱩᱭᱩᱜ ᱠᱟᱱᱟ, ᱵᱟᱯᱞᱟ ᱞᱟᱹᱜᱤᱫ ᱞᱮ ᱪᱟᱞᱟᱜ ᱠᱟᱱ ᱛᱟᱵᱚᱱᱟ᱾ ᱟᱫᱚᱞᱮ ᱢᱟᱰᱣᱟᱭᱟ, ᱪᱮᱫ ᱞᱮᱠᱟ ᱢᱟᱰᱣᱟ ᱦᱩᱭᱩᱜᱼᱟ ᱟᱨ ᱚᱠᱟᱨᱮ ᱪᱟᱞᱟᱜ ᱦᱩᱭᱩᱜ ᱠᱟᱱᱟ, ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱧᱮᱞ ᱦᱚᱪᱚ ᱯᱮᱭᱟᱹᱧ᱾ ᱱᱚᱛᱮ ᱞᱮ ᱥᱟᱯᱲᱟᱣ ᱠᱟᱱᱟ, ᱪᱮᱫ ᱠᱚ ᱤᱫᱤ ᱦᱩᱭᱩᱜ ᱠᱟᱱᱟ, ᱱᱩᱭ ᱢᱮᱰᱟᱢ ᱦᱚᱸ ᱱᱟᱛᱮᱧ ᱩᱫᱩᱜ ᱟᱯᱮᱭᱟ, ᱧᱮᱞᱮ ᱯᱮ ᱱᱟᱛᱮ᱾ ᱜᱟᱛᱮ ᱠᱚ ᱱᱚᱜᱼᱚᱭ ᱠᱤᱱ ᱥᱟᱯᱲᱟᱣ ᱠᱟᱱᱟ, ᱦᱟᱱᱮ ᱫᱚ ᱰᱟᱹᱞᱤᱡ ᱠᱤᱱ ᱥᱟᱯᱲᱟᱣ ᱠᱟᱫᱟ, ᱚᱱᱟ ᱫᱚ ᱥᱟᱸᱫᱮᱥ ᱠᱟᱱᱟ, ᱵᱟᱯᱞᱟ ᱚᱲᱟᱜ ᱨᱮᱱᱟᱜ ᱥᱟᱸᱫᱮᱥ᱾ ᱟᱨ ᱦᱟᱱᱮ ᱵᱟᱹᱵᱩ ᱠᱚᱲᱟ ᱦᱚᱸᱭ ᱥᱟᱯᱲᱟᱣ ᱠᱟᱱᱟ᱾ ᱟᱫᱚ ᱟᱹᱰᱤ ᱡᱳᱨᱥᱳᱨ ᱞᱮ ᱪᱟᱞᱟᱜ ᱠᱟᱱᱟ᱾ ᱦᱟᱭ᱾ ᱦᱟᱭ᱾ ᱛᱚ ᱪᱟᱞᱟᱜ ᱵᱚᱱ ᱵᱟᱯᱞᱟ ᱚᱲᱟᱜ᱾ ᱵᱟᱯᱞᱟ ᱚᱲᱟᱜ ᱵᱚᱱ ᱪᱟᱞᱟᱜ, ᱢᱟᱰᱣᱟᱭᱟᱵᱚᱱ, ᱚᱸᱰᱮ ᱵᱚᱱ ᱵᱟᱯᱞᱟ ᱵᱚᱱ ᱮᱦᱚᱵᱟ᱾ ᱢᱟᱰᱣᱟᱭᱟᱵᱚᱱ᱾ ᱟᱫᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱦᱳᱭ᱾ ᱜᱟᱹᱰᱤ ᱠᱚᱵᱚᱱ ᱟᱹᱪᱩᱨᱟ᱾ ᱪᱚᱞᱚ ᱛᱚᱵᱮ ᱨᱮᱰᱤ ᱠᱟᱛᱮ ᱪᱟᱞᱟᱣ ᱞᱮᱱ ᱜᱮᱵᱚᱱ ᱵᱟᱯᱞᱟ ᱚᱲᱟᱜ, ᱢᱟᱰᱣᱟ ᱚᱲᱟᱜ, ᱢᱚᱦᱰᱟ ᱞᱮᱱ ᱜᱮᱞᱮ᱾ ᱜᱮᱭᱟ, ᱱᱚᱛᱮ ᱫᱚ ᱱᱤᱛᱚᱜ ᱫᱚ ᱪᱟᱞᱟᱣ ᱞᱮᱱ ᱛᱟᱵᱚᱱ ᱜᱮ᱾ ᱦᱳᱭ, ᱦᱩᱭᱱᱟ᱾ ᱜᱟᱛᱮ ᱠᱚ, ᱱᱚᱜᱼᱚᱭ ᱞᱮ ᱛᱤᱭᱳᱜ ᱠᱮᱫᱟ ᱱᱤᱛᱚᱜ ᱫᱚ᱾ ᱟᱨ ᱱᱟᱥᱮᱱᱟᱜ, ᱟᱨ ᱵᱟᱨᱭᱟ ᱯᱮᱭᱟ ᱚᱲᱟᱜ᱾ ᱢᱟᱰᱣᱟ ᱚᱲᱟᱜ ᱞᱮ ᱛᱤᱭᱳᱜ ᱠᱟᱫᱟ, ᱦᱟᱱᱮ ᱪᱚᱴ ᱨᱮ ᱦᱟᱹᱨᱭᱟᱹᱲ᱾ ᱦᱮᱸ ᱥᱮ? ᱟᱪᱪᱷᱟ, ᱴᱷᱤᱠ ᱜᱮᱭᱟ᱾ ᱦᱮᱸ, ᱜᱟᱛᱮ ᱠᱚ, ᱱᱚᱣᱟ ᱞᱮ ᱛᱤᱭᱳᱜ ᱠᱟᱜ ᱛᱟᱵᱚᱱᱟ, ᱦᱟᱱᱮ ᱦᱟᱹᱨᱭᱟᱹᱲ ᱜᱮ ᱚᱲᱟᱜ ᱪᱚᱴ ᱨᱮ᱾ ᱦᱮᱸ᱾ ᱩᱱᱟᱹᱜ ᱠᱟᱡᱟᱠ ᱮ ᱫᱟᱹᱲ ᱜᱚᱫ ᱠᱮᱫᱮᱭᱟ᱾ ᱦᱳᱭ᱾ ᱜᱟᱛᱮ ᱠᱚ, ᱧᱮᱞ ᱯᱮ, ᱛᱤᱱᱟᱹᱜ ᱢᱚᱡᱽ, ᱛᱤᱱᱟᱹᱜ ᱩᱥᱟᱹᱨᱟ ᱮᱠᱫᱚᱢ ᱱᱚᱣᱟ ᱟᱛᱳ ᱠᱚᱲᱟ ᱠᱚᱠᱚ ᱞᱟᱜᱟᱣ ᱟᱠᱟᱱ ᱛᱟᱞᱮᱭᱟ ᱢᱟᱰᱣᱟ ᱠᱚ᱾ ᱧᱮᱞ ᱯᱮ, ᱛᱤᱱᱟᱹᱜ ᱢᱚᱡᱽ ᱞᱮ ᱥᱟᱹᱛ ᱵᱟᱲᱟ ᱜᱚᱫ ᱠᱮᱫᱟ᱾ ᱱᱤᱢ ᱥᱟᱠᱟᱢ ᱠᱚ ᱱᱚᱛᱮ ᱠᱚ ᱞᱟᱜᱟᱣ ᱟᱠᱟᱱᱟ᱾ ᱧᱮᱞᱮ ᱯᱮ, ᱱᱚᱛᱮ ᱢᱟᱹᱡᱷᱤ ᱦᱟᱲᱟᱢ ᱥᱮ ᱚᱠᱚᱭᱴᱟᱜ ᱠᱟᱱᱟ, ᱱᱩᱭ ᱧᱮᱞᱮ ᱯᱮ, ᱛᱤᱱᱟᱹᱜ ᱢᱚᱡᱽ ᱮ ᱞᱟᱜᱟᱣ ᱟᱠᱟᱱ ᱛᱟᱵᱚᱱᱟ᱾ ᱱᱟᱛᱮ ᱢᱟᱰᱣᱟ ᱠᱷᱩᱱᱴᱤ ᱵᱚᱱ ᱧᱮᱞ ᱮᱫᱟ, ᱪᱚᱴ ᱥᱮᱫ ᱦᱚᱸ ᱞᱟᱜᱟᱣ ᱟᱠᱟᱱ ᱛᱟᱵᱚᱱᱟ᱾ ᱪᱚᱴ ᱮ ᱫᱮᱡ ᱠᱟᱱᱟ, ᱢᱤᱫᱴᱮᱱ ᱩᱢᱩᱞᱮᱫ ᱠᱟᱱᱟ, ᱟᱨ ᱱᱤᱢ ᱠᱚ, ᱩᱞ ᱠᱚ ᱢᱮᱱᱟᱜᱼᱟ, ᱟᱭᱢᱟ ᱞᱮᱠᱟᱱᱟᱜ ᱛᱮ ᱢᱟᱰᱣᱟ ᱞᱟᱜᱟᱣ ᱟᱠᱟᱱ ᱛᱟᱵᱚᱱᱟ᱾ ᱥᱟᱹᱛᱟᱹᱜ ᱠᱟᱱᱟ ᱱᱟᱦᱟᱜ ᱟᱹᱰᱤ ᱩᱥᱟᱹᱨᱟ ᱜᱮ᱾ ᱛᱤᱱᱟᱹᱜ ᱢᱚᱡᱽ ᱞᱮ ᱥᱟᱡᱟᱣ ᱮᱫᱟ ᱱᱟᱦᱟᱜ᱾ ᱢᱩᱪᱟᱹᱫ ᱨᱮ ᱱᱟᱦᱟᱜ ᱞᱮ ᱞᱟᱹᱭ ᱧᱮᱞ ᱦᱚᱪᱚ ᱯᱮᱭᱟ᱾ ᱦᱮᱸ, ᱢᱩᱪᱟᱹᱫ ᱨᱮ ᱪᱮᱫ ᱞᱮᱠᱟ ᱞᱮ ᱡᱩᱛᱟ ᱱᱟᱦᱟᱜ, ᱚᱱᱟ ᱫᱚᱠᱚ ᱢᱮᱱᱫᱟ, ᱟᱨᱦᱚᱸ ᱞᱮ ᱧᱮᱞ ᱦᱚᱪᱚ ᱯᱮᱭᱟ ᱱᱟᱦᱟᱜ᱾ ᱪᱮᱫ ᱞᱮᱠᱟ ᱢᱟᱰᱣᱟ ᱦᱚᱲ ᱟᱹᱰᱤ ᱢᱚᱡᱽ ᱯᱮ ᱟᱹᱭᱠᱟᱹᱣ ᱮᱫᱟ ᱥᱮ ᱵᱟᱝ ᱢᱟᱰᱣᱟ ᱞᱟᱹᱜᱤᱫ? ᱪᱮᱫ ᱞᱮᱠᱟ ᱢᱟᱹᱡᱷᱤ ᱦᱟᱲᱟᱢ? ᱢᱚᱡᱽ ᱜᱮ? ᱟᱹᱰᱤ ᱨᱟᱹᱥᱠᱟᱹ ᱟᱹᱭᱠᱟᱹᱜ ᱠᱟᱱᱟ᱾ ᱦᱮᱸ, ᱟᱹᱰᱤ ᱢᱚᱡᱽ ᱠᱚ ᱟᱹᱭᱠᱟᱹᱣ ᱮᱫᱟ ᱢᱟᱰᱣᱟ ᱨᱮ᱾ ᱛᱚ ᱥᱟᱹᱛᱟᱹᱜ ᱠᱟᱱᱟ ᱱᱟᱦᱟᱜ, ᱟᱨ ᱵᱚᱱ ᱧᱮᱞᱟ ᱞᱟᱦᱟ ᱥᱮᱫ᱾ ᱛᱚᱵᱮ ᱜᱟᱛᱮ ᱠᱚ, ᱧᱮᱞ ᱫᱟᱯᱮ, ᱱᱚᱣᱟ ᱢᱟᱰᱣᱟ ᱫᱚᱞᱮ ᱥᱟᱹᱛ ᱠᱮᱫᱟ ᱟᱹᱰᱤ ᱢᱚᱡᱽ ᱱᱤᱢ ᱥᱟᱠᱟᱢ ᱟᱨ ᱩᱞ ᱥᱟᱠᱟᱢ ᱠᱚᱛᱮ᱾ ᱟᱨ ᱦᱟᱱᱮ ᱦᱟᱱᱛᱮ ᱵᱚᱱ ᱧᱮᱞᱮᱫ ᱠᱟᱱᱟ, ᱡᱷᱟᱹᱣᱟᱹᱜ ᱡᱷᱟᱹᱣᱟᱜ ᱧᱮᱞᱚᱜ ᱠᱟᱱᱟ, ᱚᱱᱟ ᱫᱚ ᱚᱱᱟ ᱚᱠᱟ ᱩᱞ ᱥᱟᱠᱟᱢ ᱰᱩᱨᱭᱟᱹ, ᱚᱱᱟ ᱱᱟᱛᱮ ᱢᱤᱫᱴᱮᱱ ᱠᱚᱲᱟᱭ ᱛᱚᱞᱮᱫ ᱛᱟᱵᱚᱱᱟ, ᱚᱸᱰᱮ ᱵᱚᱱ ᱧᱮᱞᱮ ᱠᱟᱱᱟ᱾ ᱟᱫᱚ ᱟᱹᱰᱤ ᱢᱚᱡᱽ ᱜᱮ ᱢᱟᱰᱣᱟ ᱫᱚ ᱡᱩᱛ ᱮᱱᱟ᱾ ᱟᱨ ᱱᱟᱛᱮ ᱟᱨᱦᱚᱸ ᱚᱠᱟ ᱫᱚ ᱢᱟᱰᱣᱟ ᱠᱷᱩᱱᱴᱤ ᱵᱚᱱ ᱢᱮᱱᱟ, ᱥᱮ ᱢᱟᱛᱠᱚᱢ ᱠᱷᱩᱱᱴᱤ, ᱥᱟᱨᱡᱚᱢ ᱠᱷᱩᱱᱴᱤ ᱠᱚ ᱢᱮᱱᱟ, ᱛᱟᱞᱟ ᱠᱷᱩᱱᱴᱤ ᱛᱮ ᱚᱱᱟ ᱞᱟᱭᱮᱫ ᱠᱟᱱ ᱛᱟᱵᱚᱱᱟ᱾ ᱟᱫᱚ ᱟᱹᱰᱤ ᱩᱥᱟᱹᱨᱟ ᱜᱮ ᱥᱟᱹᱛᱟᱹᱜ ᱠᱟᱱᱟ ᱱᱟᱦᱟᱜ ᱱᱚᱛᱮ ᱦᱚᱸ᱾ ᱟᱫᱚ ᱪᱚᱞᱚ, ᱞᱟᱜᱟᱣ ᱨᱮᱜᱮ ᱦᱮᱱᱟᱜ ᱵᱚᱱᱟ, ᱠᱟᱹᱢᱤ ᱤᱫᱤ ᱞᱮᱜᱮ ᱵᱚᱱ ᱟᱨᱦᱚᱸ ᱞᱟᱦᱟ ᱥᱮᱫ᱾ ᱧᱮᱞ ᱯᱮ, ᱱᱚᱣᱟ ᱢᱟᱰᱣᱟ ᱫᱚᱞᱮ ᱥᱟᱹᱛ ᱠᱮᱫ ᱛᱟᱵᱚᱱᱟ᱾ ᱛᱤᱱᱟᱹᱜ ᱢᱚᱡᱽ ᱢᱟᱰᱣᱟ ᱧᱮᱞᱚᱜ ᱠᱟᱱᱟ᱾ ᱱᱤᱛᱚᱜ ᱫᱚ ᱱᱟᱛᱮ ᱚᱱᱟ ᱢᱟᱛᱠᱚᱢ ᱠᱷᱩᱱᱴᱤ ᱚᱠᱟ ᱫᱚᱠᱚ ᱢᱮᱛᱟᱜ ᱠᱟᱱ, ᱟᱨ ᱚᱸᱰᱮ ᱫᱚ ᱚᱱᱟ ᱯᱤᱸᱰ ᱞᱮ ᱵᱮᱱᱟᱣ ᱟᱠᱟᱫ, ᱚᱱᱟ ᱫᱚ ᱯᱤᱸᱰ ᱞᱮ ᱵᱮᱱᱟᱣ ᱟᱠᱟᱫ ᱛᱟᱵᱚᱱᱟ, ᱚᱠᱟ ᱫᱚ ᱵᱟᱵᱲᱮ ᱵᱩᱲᱦᱤ ᱠᱚ ᱢᱮᱛᱟᱭ ᱠᱟᱱᱟ᱾ ᱟᱫᱚ ᱩᱱᱤ ᱵᱟᱵᱲᱮ ᱵᱩᱲᱦᱤ ᱪᱮᱫ ᱞᱮᱠᱟᱭ ᱵᱮᱱᱟᱣ ᱟᱠᱟᱫ, ᱱᱟᱛᱮ ᱵᱚᱱ ᱧᱮᱞ ᱮᱫᱟ ᱱᱚᱜᱼᱚᱭ᱾ ᱚᱱᱟ ᱠᱚᱨᱮ ᱦᱮᱸ, ᱚᱱᱮ ᱪᱚ᱾ ᱟᱹᱰᱤ ᱢᱚᱡᱽ ᱡᱩᱛ ᱠᱮᱫ ᱛᱟᱵᱚᱱᱟ᱾ ᱚᱠᱟ ᱫᱚ ᱢᱟᱛᱠᱚᱢ ᱠᱷᱩᱱᱴᱤ ᱨᱮᱱᱟᱜ ᱯᱤᱸᱰ ᱢᱮᱱᱟᱜᱼᱟ, ᱱᱚᱣᱟ ᱫᱚᱠᱚ ᱢᱮᱱᱟ ᱚᱱᱮ ᱵᱟᱵᱲᱮ ᱵᱩᱲᱦᱤ ᱠᱟᱛᱷᱟᱭ᱾ ᱟᱫᱚ ᱩᱱᱤ ᱡᱩᱛ ᱠᱟᱜ ᱛᱟᱵᱚᱱᱟ ᱟᱹᱰᱤ ᱢᱚᱡᱽ᱾ ᱦᱮᱸ᱾ ᱦᱮᱸ, ᱟᱫᱚ, ᱦᱮᱸ᱾ ᱚᱱᱟ ᱪᱚ ᱥᱟᱹᱛ ᱠᱮᱫ ᱛᱟᱵᱚᱱᱟ ᱟᱹᱰᱤ ᱢᱚᱡᱽ, ᱢᱟᱛᱠᱚᱢ ᱠᱷᱩᱱᱴᱤ ᱨᱮᱱᱟᱜ ᱯᱤᱸᱰ ᱚᱠᱟ ᱫᱚ ᱢᱟᱰᱣᱟ ᱨᱮᱭᱟᱜ᱾ ᱱᱚᱣᱟ ᱤᱭᱟᱹ ᱫᱚ ᱯᱤᱸᱰ ᱫᱚ ᱵᱚᱞᱮ᱾ ᱦᱮᱸ, ᱱᱚᱜᱼᱚ ᱱᱚᱝᱠᱟ᱾ ᱦᱮᱸ, ᱵᱟᱵᱲᱮ ᱵᱩᱲᱦᱤ ᱫᱚ ᱱᱚᱜᱼᱚᱭ᱾ ᱟᱹᱰᱤ ᱢᱚᱡᱽ ᱮ ᱵᱮᱱᱟᱣ ᱟᱠᱟᱫ ᱛᱟᱵᱚᱱᱟ᱾ ᱟᱨ ᱱᱚᱣᱟ ᱫᱚ ᱱᱚᱜᱼᱚᱭ ᱢᱟᱛᱠᱚᱢ ᱠᱷᱩᱱᱴᱤ ᱵᱚᱱ ᱧᱮᱞᱮᱫ ᱠᱟᱱᱟ᱾ ᱦᱮᱸ ᱢᱟ, ᱟᱢ ᱢᱚᱡᱽ ᱛᱮ ᱵᱮᱱᱟᱣ ᱛᱟᱵᱚᱱ, ᱚᱱᱮ ᱪᱚ᱾ ᱟᱹᱰᱤ ᱢᱚᱡᱽ, ᱟᱹᱰᱤ ᱞᱮᱸᱡᱮᱨᱮ ᱵᱮᱱᱟᱣ ᱟᱠᱟᱫ ᱛᱟᱵᱚᱱᱟ᱾ ᱧᱮᱞᱚᱜ ᱠᱟᱱᱟ᱾ ᱮᱭ ᱪᱷᱩᱴᱤ, ᱱᱚᱜᱼᱚ ᱱᱚᱰᱮ ᱛᱷᱚᱲᱟ ᱜᱟᱱ, ᱱᱚᱜᱼᱚ ᱱᱚᱰᱮ, ᱱᱚᱜᱼᱚ ᱱᱚᱰᱮ ᱢᱚᱡᱽ ᱵᱟᱝ ᱧᱮᱞᱚᱜ ᱠᱟᱱᱟ᱾ ᱟᱪᱪᱷᱟ, ᱦᱮᱸ᱾ ᱢᱟ, ᱚᱠᱟ ᱴᱷᱮᱱ ᱱᱟᱥᱮᱱᱟᱜ ᱵᱟᱝ ᱡᱩᱛ ᱠᱟᱱᱟ ᱚᱱᱟ ᱠᱚᱨᱮ? ᱟᱨ ᱱᱚᱣᱟ ᱠᱚᱨᱮ ᱱᱩᱠᱩ ᱠᱚᱫᱚ ᱢᱤᱫ ᱵᱟᱨ ᱞᱟᱹᱞᱟᱹᱭ ᱠᱚ ᱦᱮᱱᱟᱜ ᱠᱚᱣᱟ, ᱛᱷᱚᱲᱟ ᱚᱠᱟ ᱥᱮᱫ ᱵᱟᱝ ᱡᱩᱛᱩᱜ ᱠᱟᱱᱟ, ᱪᱮᱠᱟᱜ ᱠᱟᱱᱟ᱾ ᱛᱚᱵᱮ ᱜᱟᱛᱮ ᱠᱚ, ᱚᱱᱮ ᱚᱱᱠᱟ ᱢᱟᱰᱣᱟ ᱵᱟᱲᱟ ᱠᱮᱫ ᱛᱟᱵᱚᱱ ᱞᱮ ᱟᱨ ᱢᱟᱛᱠᱚᱢ ᱠᱷᱩᱱᱴᱤ ᱠᱚᱞᱮ ᱵᱤᱫ ᱵᱟᱲᱟ ᱠᱮᱫᱟ᱾ ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱱᱚᱣᱟ ᱦᱟᱸᱥᱫᱟ ᱥᱟᱢᱟᱡᱤᱠ ᱚᱯᱷᱤᱥᱤᱭᱟᱞ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱜᱷᱟᱱᱴᱤ ᱚᱛᱟᱭ ᱛᱟᱵᱚᱱ ᱯᱮ, ᱡᱮᱢᱚᱱ ᱱᱚᱣᱟ ᱡᱟᱦᱟᱸ ᱛᱤᱨᱮᱜᱮ ᱵᱷᱤᱰᱤᱭᱳᱧ ᱟᱯᱞᱳᱰ ᱟᱯᱮ ᱴᱷᱮᱱ ᱪᱟᱞᱟᱜ ᱛᱟᱵᱚᱱᱟ ᱟᱨ ᱯᱮ ᱧᱟᱢ ᱫᱟᱲᱮᱭᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱟ ᱮᱱᱠᱷᱟᱱ ᱡᱚᱛᱚ ᱠᱚ ᱡᱚᱦᱟᱨ᱾